ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱛᱮᱦᱮᱧ ᱵᱚᱱ ᱥᱮᱬᱟᱭᱟ ᱢᱟᱲᱟᱝ ᱫᱤᱱ ᱞᱮᱠᱟᱜᱮ ᱥᱟᱱᱛᱟᱲᱤ ᱥᱟᱶᱦᱮᱫ ᱱᱟᱜᱟᱢ ᱨᱮᱱᱟᱜ ᱠᱩᱠᱞᱤ ᱠᱚ ᱤᱫᱤ ᱠᱟᱛᱮ᱾ ᱛᱚᱵᱮ ᱠᱩᱠᱞᱤ ᱠᱚᱵᱚᱱ ᱧᱮᱞ ᱞᱮᱜᱮ ᱪᱮᱫ ᱠᱚ ᱢᱮᱱᱟᱜᱼᱟ᱾ ᱯᱳᱭᱞᱳ ᱠᱩᱠᱞᱤ ᱨᱮ ᱢᱮᱱᱟᱜᱼᱟ, ᱵᱟᱵᱟ ᱛᱤᱞᱠᱟᱹ ᱢᱩᱨᱢᱩ ᱥᱮ ᱢᱟᱹᱡᱷᱤ ᱫᱚ ᱛᱤᱥᱚᱜ ᱮ ᱡᱟᱱᱟᱢ ᱞᱮᱱᱟ? ᱱᱚᱣᱟ ᱨᱮᱱᱟᱜ ᱛᱮᱞᱟ ᱦᱩᱭᱩᱜᱼᱟ 11 ᱯᱷᱮᱵᱽᱨᱩᱣᱟᱨᱤ 1750 ᱥᱮᱨᱢᱟ ᱨᱮ᱾ 2 ᱱᱚᱢᱵᱚᱨ ᱨᱮ ᱢᱮᱱᱟᱜᱼᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱪᱮᱫ ᱞᱮᱠᱟᱱᱟᱜ ᱯᱩᱛᱷᱤ ᱠᱟᱱᱟ? ᱱᱚᱣᱟ ᱨᱮᱱᱟᱜ ᱛᱮᱞᱟ ᱦᱩᱭᱩᱜᱼᱟ ᱢᱚᱦᱟᱠᱟᱵᱵᱚ ᱯᱩᱛᱷᱤ ᱠᱟᱱᱟ᱾ 3 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱢᱚᱦᱮᱥ ᱫᱟᱨᱚᱜᱟ ᱫᱚ ᱚᱠᱚᱭᱮ ᱦᱩᱵᱟᱹᱜ ᱞᱮᱫᱮᱭᱟ? ᱛᱮᱞᱟ, ᱜᱟᱨᱵᱩ ᱢᱟᱹᱡᱷᱤ᱾ 4 ᱱᱚᱢᱵᱚᱨ ᱠᱩᱠᱞᱤ ᱢᱮᱱᱟᱜᱼᱟ, ᱥᱟᱱᱛᱟᱲ ᱠᱚᱣᱟᱜ ᱥᱟᱨᱱᱟ ᱫᱚ ᱪᱮᱫ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜᱼᱟ ᱫᱷᱚᱨᱚᱢ ᱧᱩᱛᱩᱢ ᱠᱟᱱᱟ᱾ 5 ᱱᱚᱢᱵᱚᱨ ᱠᱩᱠᱞᱤ ᱢᱮᱱᱟᱜᱼᱟ, ᱪᱷᱚᱴᱨᱟᱭ ᱫᱮᱥ ᱢᱟᱹᱡᱷᱤ ᱠᱚᱣᱟᱜ ᱠᱟᱛᱷᱟ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱛᱮᱞᱟ ᱦᱩᱭᱩᱜᱼᱟ ᱨᱟᱭᱟ ᱥᱚᱨᱮᱱ ᱜᱚᱢᱠᱮ᱾ 6 ᱱᱚᱢᱵᱚᱨ ᱠᱩᱠᱞᱤ ᱨᱮ ᱢᱮᱱᱟᱜᱼᱟ, ᱪᱷᱚᱴᱨᱟᱭ ᱫᱮᱥ ᱢᱟᱹᱡᱷᱤᱭᱟᱜ ᱠᱟᱛᱷᱟ ᱫᱚ ᱛᱤᱱᱟᱹᱜ ᱥᱮᱨᱢᱟ ᱨᱮ ᱚᱞ ᱟᱠᱟᱱᱟ? ᱱᱚᱣᱟ ᱨᱮᱱᱟᱜ ᱛᱮᱞᱟ ᱦᱩᱭᱩᱜᱼᱟ 1917 ᱥᱮᱨᱢᱟ ᱨᱮ᱾ 7 ᱱᱚᱢᱵᱚᱨ ᱠᱩᱠᱞᱤ ᱨᱮ ᱢᱮᱱᱟᱜᱼᱟ, ᱵᱷᱚᱜᱚᱵᱟᱱ ᱵᱤᱨᱥᱟ ᱢᱩᱱᱰᱟ ᱛᱤᱥ ᱮ ᱡᱟᱱᱟᱢ ᱞᱮᱱᱟ? ᱱᱚᱣᱟ ᱨᱮᱱᱟᱜ ᱛᱮᱞᱟ ᱦᱩᱭᱩᱜᱼᱟ 15 ᱱᱚᱵᱷᱮᱢᱵᱚᱨ 1875 ᱥᱮᱨᱢᱟ ᱨᱮ᱾ 8 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱞᱤ ᱥᱟᱦᱤᱛᱛᱚ ᱵᱤᱠᱟᱥ ᱨᱮ ᱡᱚᱛᱚ ᱠᱷᱚᱱ ᱯᱟᱹᱦᱤᱞ ᱚᱱᱚᱲᱦᱤᱭᱟᱹ ᱚᱠᱚᱭ ᱠᱟᱱᱟᱭ? ᱱᱚᱣᱟ ᱨᱮᱱᱟᱜ ᱛᱮᱞᱟ ᱦᱩᱭᱩᱜᱼᱟ ᱯᱟᱹᱣᱩᱞ ᱡᱩᱡᱷᱟᱹᱨ ᱥᱚᱨᱮᱱ ᱜᱚᱢᱠᱮ᱾ 9 ᱱᱚᱢᱵᱚᱨ ᱠᱩᱠᱞᱤ ᱢᱮᱱᱟᱜᱼᱟ, ᱦᱟᱲᱢᱟ ᱵᱷᱤᱞᱮᱡᱽ ᱜᱟᱢᱟᱢ ᱯᱩᱛᱷᱤ ᱫᱚ ᱛᱤᱥ ᱪᱷᱟᱯᱟ ᱥᱚᱫᱚᱨ ᱞᱮᱱᱟ? ᱛᱮᱞᱟ ᱦᱩᱭᱩᱜᱼᱟ 1935 ᱥᱮᱨᱢᱟ ᱨᱮ᱾ 10 ᱱᱚᱢᱵᱚᱨ ᱠᱩᱠᱞᱤ ᱨᱮ ᱢᱮᱱᱟᱜᱼᱟ, ᱥᱳᱱᱟ ᱢᱩᱫᱟᱢ ᱠᱟᱹᱦᱱᱤ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱛᱮᱞᱟ ᱦᱩᱭᱩᱜᱼᱟ ᱦᱚᱨᱯᱨᱚᱥᱟᱫᱽ ᱢᱩᱨᱢᱩ ᱜᱚᱢᱠᱮ᱾ 11 ᱱᱚᱢᱵᱚᱨ ᱠᱩᱠᱞᱤ ᱨᱮ ᱢᱮᱱᱟᱜᱼᱟ, ᱵᱤᱨ ᱵᱟᱡᱟᱞ ᱫᱚ ᱪᱮᱫᱟᱜ ᱤᱝᱨᱮᱡᱽ ᱡᱮᱦᱮᱞ ᱠᱚ ᱤᱫᱤ ᱞᱮᱫᱮᱭᱟ? ᱱᱚᱣᱟ ᱛᱮᱞᱟ ᱦᱩᱭᱩᱜᱼᱟ ᱨᱩᱯᱥᱤ ᱛᱟᱢᱵᱚᱞᱤ ᱜᱚᱡ ᱠᱷᱟᱹᱛᱤᱨ᱾ ᱨᱩᱯᱥᱤ ᱛᱟᱢᱵᱚᱞᱤ ᱜᱚᱡ ᱠᱷᱟᱹᱛᱤᱨ᱾ 12 ᱱᱚᱢᱵᱚᱨ ᱠᱩᱠᱞᱤ ᱨᱮ ᱢᱮᱱᱟᱜᱼᱟ, ᱚᱱᱚᱬᱦᱮ ᱥᱮᱨᱮᱧ ᱵᱤᱰᱟᱹᱠ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮ᱾ 13 ᱱᱚᱢᱵᱚᱨ ᱠᱩᱠᱞᱤ ᱨᱮ ᱢᱮᱱᱟᱜᱼᱟ, ᱥᱚᱢᱟᱡᱽ ᱥᱩᱥᱟᱹᱨ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ ᱠᱟᱱᱟᱭ? ᱱᱚᱣᱟ ᱨᱮᱱᱟᱜ ᱛᱮᱞᱟ ᱫᱩᱨᱵᱤᱱ ᱥᱚᱨᱮᱱ ᱜᱚᱢᱠᱮ᱾ 14 ᱱᱚᱢᱵᱚᱨ ᱠᱩᱠᱞᱤ ᱨᱮ ᱢᱮᱱᱟᱜᱼᱟ, ᱪᱩᱲᱟ ᱵᱤᱫᱽᱨᱳᱦᱚ ᱫᱚ ᱛᱤᱥ ᱦᱩᱭ ᱞᱮᱱᱟ? ᱱᱚᱰᱮ ᱪᱩᱲᱟ ᱢᱮᱱᱟᱜᱼᱟ, ᱵᱳᱭ ᱨᱮᱦᱚᱸ ᱪᱩᱲᱟ ᱜᱮᱭᱟ, ᱚᱱᱟ ᱠᱷᱟᱹᱛᱤᱨ ᱪᱩᱲᱟ ᱚᱞ ᱦᱩᱭ ᱠᱟᱱᱟ, ᱢᱮᱱᱠᱷᱟᱱ ᱱᱚᱰᱮ ᱪᱩᱣᱟᱲ ᱦᱩᱭᱩᱜᱼᱟ, ᱦᱚᱭᱛᱳ ᱪᱩᱲᱟ ᱫᱚ ᱵᱟᱝ ᱟᱸᱡᱚᱢ ᱦᱩᱭ ᱠᱟᱱᱟ᱾ ᱛᱟᱦᱞᱮ ᱪᱩᱲᱟ ᱥᱮ ᱪᱩᱣᱟᱲ ᱵᱤᱫᱽᱨᱳᱦᱚ ᱫᱚ ᱛᱤᱥ ᱦᱩᱭ ᱞᱮᱱᱟ? ᱱᱚᱣᱟ ᱛᱮᱞᱟ ᱦᱩᱭᱩᱜᱼᱟ 1767 ᱥᱮᱨᱢᱟ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱜ ᱛᱟᱵᱚᱱᱟ᱾ ᱥᱟᱱᱟᱢ ᱠᱚ ᱢᱩᱪᱟᱹᱫ ᱨᱮ ᱡᱚᱦᱟᱨ᱾